ᱟᱫᱚ ᱱᱚᱰᱮ ᱡᱟᱦᱟᱸ ᱱᱟᱦᱟᱜ ᱱᱚᱰᱮ ᱱᱟᱦᱟᱜ ᱱᱮᱣᱛᱟᱧ ᱧᱟᱢ ᱠᱮᱜᱼᱟ, ᱟᱫᱚ ᱨᱟᱢᱪᱚᱸᱫᱽᱨᱚ ᱢᱩᱨᱢᱩ ᱛᱤᱠᱤᱱ ᱚᱱᱚᱞᱤᱭᱟᱹ ᱥᱟᱶ ᱤᱧ ᱜᱟᱞᱢᱟᱨᱟᱣ ᱥᱟᱱᱟ ᱠᱤᱫᱤᱧᱟ, ᱪᱮᱫ ᱞᱮᱠᱟ ᱢᱮᱱᱟᱜ ᱠᱤᱱᱟ, ᱟᱹᱠᱤᱱᱟᱜ ᱪᱮᱛᱟᱱ ᱨᱮᱦᱚᱸ ᱤᱧᱟᱹᱜ ᱨᱚᱲ ᱨᱮᱭᱟᱜ ᱢᱮᱱᱟᱜᱼᱟ, ᱚᱱᱟ ᱠᱷᱟᱹᱛᱤᱨ ᱛᱮ ᱟᱹᱠᱤᱱ ᱴᱷᱮᱱᱤᱧ ᱯᱷᱳᱱ ᱠᱮᱜᱼᱟ᱾ ᱟᱫᱚ ᱩᱱᱠᱤᱱ ᱫᱚ ᱢᱮᱛᱟ ᱠᱤᱱ ᱠᱟᱹᱱᱟᱹᱧ ᱡᱮ ᱟᱹᱵᱤᱱ ᱢᱟ ᱱᱚᱝᱠᱟᱱ ᱥᱚᱨᱮᱥ ᱯᱚᱛᱚᱵ ᱵᱤᱱ ᱚᱞ ᱟᱠᱟᱫ ᱫᱚ, ᱟᱨ ᱛᱮᱦᱮᱧ ᱫᱤᱥᱚᱢ ᱨᱮ ᱪᱟᱨᱪᱟ ᱦᱩᱭᱩᱜ ᱠᱟᱱᱟ ᱟᱹᱵᱤᱱᱟᱜ, ᱟᱨ ᱱᱚᱣᱟ ᱢᱤᱫᱴᱤᱡ ᱢᱤᱫᱩᱱ ᱢᱮᱱᱟᱜᱼᱟ, ᱟᱭᱥᱣᱟ ᱨᱮᱭᱟᱜ ᱢᱤᱫᱴᱤᱡ ᱢᱤᱫᱩᱱ ᱢᱮᱱᱟᱜᱼᱟ, ᱧᱩᱛᱩᱢᱟᱱ ᱢᱤᱫᱩᱱ, ᱤᱱᱴᱟᱨᱱᱮᱥᱱᱟᱞ ᱢᱤᱫᱩᱱ᱾ ᱟᱫᱚ ᱱᱚᱰᱮ ᱦᱚᱸ ᱟᱹᱵᱤᱱᱟᱜ ᱯᱚᱛᱚᱵ ᱪᱟᱨᱪᱟᱜ ᱠᱟᱱᱟ, ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱟᱫᱚ ᱩᱱᱠᱤᱱᱟᱜ ᱦᱚᱲᱢᱚ ᱛᱟᱹᱠᱤᱱ ᱵᱮᱥ ᱵᱟᱹᱱᱩᱜᱼᱟ, ᱨᱤᱴᱟᱭᱟᱨ ᱠᱟᱛᱮ ᱚᱲᱟᱜ ᱨᱮ ᱢᱮᱱᱟᱜ ᱠᱤᱱᱟ, ᱦᱩᱜᱽᱞᱤ ᱡᱮᱞᱟ ᱨᱮ, ᱟᱹᱛᱩ ᱠᱷᱟᱸᱰᱮᱱ ᱨᱮ᱾ ᱟᱨ ᱚᱱᱟ ᱞᱮᱠᱟᱛᱮ ᱟᱹᱠᱤᱱᱟᱜ ᱫᱩᱠ ᱜᱮᱠᱤᱱ ᱞᱟᱹᱭ ᱠᱮᱜᱼᱟ᱾ ᱟᱨ ᱱᱤᱛᱚᱜ ᱫᱚ ᱱᱟᱦᱟᱜ ᱟᱹᱠᱤᱱᱟᱜ ᱫᱚ ᱱᱚᱣᱟ ᱠᱚᱨᱮ ᱡᱟᱦᱟᱸ ᱠᱤᱱ ᱫᱟᱬᱟ ᱞᱟᱜᱼᱟ ᱛᱟᱦᱮᱱᱚᱜ, ᱫᱟᱬᱟ ᱠᱟᱛᱮ ᱱᱚᱣᱟ ᱠᱤᱱ ᱦᱟᱞᱟᱝ ᱟᱠᱟᱫᱼᱟ, ᱚᱱᱟ ᱠᱚᱫᱚ ᱠᱤᱱ ᱞᱟᱹᱭ ᱠᱮᱜᱼᱟ᱾ ᱮᱱᱛᱮ ᱨᱮᱦᱚᱸ ᱩᱱᱟᱹᱜ ᱰᱷᱮᱨ ᱫᱚ ᱱᱟᱦᱟᱜ ᱠᱟᱛᱷᱟ ᱵᱟᱝ ᱞᱟᱹᱭᱚᱜᱚᱜᱼᱟ᱾ ᱟᱫᱚ ᱟᱹᱠᱤᱱ ᱱᱚᱣᱟ ᱯᱚᱛᱚᱵ ᱨᱮ ᱡᱟᱦᱟᱸ ᱠᱤᱱ ᱧᱟᱢ ᱟᱠᱟᱫᱼᱟ ᱱᱟᱦᱟᱜ, ᱟᱨ ᱚᱱᱟ ᱠᱚ ᱜᱮ ᱠᱷᱟᱴᱚ ᱛᱮ ᱱᱟᱦᱟᱜ ᱤᱧ ᱞᱟᱹᱭᱟ ᱡᱮ ᱚᱠᱟ ᱞᱮᱠᱟ ᱱᱚᱣᱟ ᱯᱚᱛᱚᱵ ᱱᱟᱦᱟᱜ ᱠᱤᱱ ᱪᱷᱟᱯᱟ ᱥᱚᱫᱚᱨ ᱟᱠᱟᱫᱼᱟ ᱟᱨ ᱛᱤᱱᱟᱹᱜ ᱞᱟᱥᱟᱲᱦᱮᱫ ᱡᱤᱱᱤᱥ ᱠᱤᱱ ᱥᱚᱫᱚᱨ ᱟᱠᱟᱫᱼᱟ᱾ ᱟᱫᱚ ᱢᱤᱫᱴᱤᱡ ᱠᱟᱛᱷᱟ ᱜᱮ ᱱᱟᱦᱟᱜ ᱱᱚᱰᱮ ᱛᱟᱹᱠᱤᱱ ᱢᱮᱱᱟᱜᱼᱟ ᱡᱮ ᱢᱤᱫᱴᱤᱡ ᱠᱟᱛᱷᱟ ᱛᱮᱜᱮ ᱵᱟᱲᱟᱭᱚᱜᱼᱟ ᱚᱱᱟ ᱡᱩᱜᱽ ᱫᱚ ᱚᱠᱟ ᱞᱮᱠᱟ ᱛᱟᱦᱮᱸ ᱠᱟᱱᱟ ᱛᱟᱦᱮᱱᱚᱜ᱾ ᱱᱚᱣᱟ ᱫᱚ ᱱᱚᱝᱠᱟ ᱦᱩᱭᱩᱜ ᱠᱟᱱᱟ, ᱰᱷᱟᱠ ᱵᱟᱡᱮ, ᱜᱷᱩᱲᱤ ᱵᱟᱡᱮ, ᱦᱟᱭ ᱦᱟᱢᱟᱨ ᱫᱮᱦᱚᱱᱟᱭ ᱞᱚᱲᱮ ᱜᱚ᱾ ᱰᱟᱺᱜᱩᱣᱟᱹ ᱛᱤᱨᱤ ᱡᱩᱫᱤ ᱨᱮᱜᱽᱲᱟ ᱵᱟᱡᱟᱭ ᱛᱚ ᱠᱟᱱ ᱯᱟᱥᱟ ᱢᱟᱛᱷᱟᱨ ᱯᱷᱩᱞ ᱫᱚᱢᱚᱠᱮ ᱞᱚᱲᱮ᱾ ᱱᱚᱜᱼᱚ ᱱᱚᱝᱠᱟ ᱛᱟᱵᱚᱱ ᱛᱟᱦᱮᱸ ᱠᱟᱱᱟ ᱟᱵᱚᱣᱟᱜ ᱮᱱᱮᱡ ᱥᱮᱨᱮᱧ ᱨᱮ, ᱥᱮᱨᱮᱧ ᱠᱚ ᱛᱟᱦᱮᱱᱚᱜ᱾ ᱟᱨ ᱚᱱᱟ ᱠᱚ ᱧᱮᱞ ᱛᱮᱜᱮ ᱜᱩᱨᱩ ᱜᱚᱢᱠᱮ ᱛᱤᱠᱤᱱ ᱠᱤᱱ ᱩᱭᱦᱟᱹᱨ ᱞᱮᱱᱟ, ᱟᱵᱚᱣᱟᱜ ᱥᱚᱝᱥᱠᱨᱤᱛᱤ ᱮᱴᱟᱜ ᱥᱮᱫ ᱜᱷᱮᱨᱛᱟᱲᱚᱜ ᱠᱟᱱᱟ, ᱚᱱᱟ ᱪᱮᱫ ᱞᱮᱠᱟᱨᱮ ᱱᱚᱛᱮ ᱵᱚᱱ ᱥᱚᱡᱷᱮᱭᱟ᱾ ᱚᱱᱟ ᱞᱮᱠᱟᱛᱮ ᱟᱹᱠᱤᱱ ᱠᱤᱱ ᱩᱭᱦᱟᱹᱨ ᱠᱮᱜᱼᱟ ᱪᱮᱫ ᱞᱮᱠᱟᱛᱮ ᱱᱚᱣᱟ ᱠᱟᱹᱢᱤ ᱵᱚᱱ ᱜᱟᱱᱟ, ᱚᱱᱟ ᱞᱮᱠᱟᱛᱮ ᱱᱟᱦᱟᱜ ᱦᱟᱱᱛᱮ ᱱᱟᱦᱟᱜ ᱚᱞᱪᱤᱠᱤ ᱥᱚᱫᱚᱨ ᱥᱮᱫ ᱠᱤᱱ ᱩᱭᱦᱟᱹᱨ ᱠᱮᱜᱼᱟ᱾ ᱱᱚᱣᱟ ᱫᱚ ᱵᱩᱡᱷᱟᱹᱣ ᱨᱮᱭᱟᱜ ᱱᱤᱛᱚᱜ ᱱᱟᱦᱟᱜ ᱚᱠᱛᱚ ᱛᱟᱵᱚᱱ ᱵᱟᱹᱱᱩᱜᱼᱟ᱾ ᱱᱚᱣᱟ ᱥᱮᱨᱮᱧ ᱫᱚ, ᱱᱚᱣᱟ ᱦᱚᱸ ᱥᱤᱵᱤᱞᱟᱱ ᱜᱮᱭᱟ, ᱤᱠᱷᱟᱹᱱ ᱵᱟᱭ ᱴᱷᱤᱠᱟᱹᱜ ᱠᱟᱱᱟ ᱱᱚᱣᱟ ᱫᱚ ᱥᱟᱱᱛᱟᱲ ᱛᱮᱭᱟᱜ ᱠᱟᱱᱟ ᱪᱮ ᱱᱚᱣᱟ ᱫᱚ ᱮᱴᱟᱜ ᱡᱟᱹᱛᱤᱭᱟᱜ ᱠᱟᱱᱟ, ᱢᱮᱥᱟᱢᱤᱥᱤ ᱠᱟᱛᱮ ᱱᱟᱦᱟᱜ ᱢᱮᱱᱟᱜᱼᱟ, ᱱᱚᱝᱠᱟ ᱚᱵᱚᱥᱛᱷᱟ ᱨᱮ ᱛᱟᱦᱮᱸ ᱠᱟᱱᱟ᱾ ᱟᱫᱚ ᱟᱡᱟᱜ ᱟᱨ ᱢᱤᱫᱴᱤᱡ ᱯᱷᱤᱞᱳᱥᱚᱯᱷᱤᱠ ᱯᱚᱭᱮᱢ ᱱᱟᱦᱟᱜ ᱡᱟᱦᱟᱸ ᱠᱤᱱ ᱥᱚᱫᱚᱨ ᱟᱠᱟᱫᱼᱟ, ᱚᱱᱟ ᱫᱚ ᱡᱚᱛᱚ ᱦᱚᱲ ᱵᱚᱱ ᱵᱟᱲᱟᱭᱟ᱾ ᱮᱱᱛᱮ ᱨᱮᱦᱚᱸ ᱱᱚᱣᱟ ᱢᱟᱱᱮ ᱱᱚᱣᱟ ᱜᱩᱱᱟᱜ ᱯᱷᱤᱞᱳᱥᱚᱯᱷᱤᱠ ᱜᱩᱱ ᱢᱮᱱᱟᱜᱼᱟ, ᱚᱱᱟ ᱱᱟᱦᱟᱜ ᱟᱨ ᱠᱟᱹᱴᱤᱡ ᱵᱚᱱ ᱪᱟᱨᱪᱟ ᱞᱮᱠᱷᱟᱱ ᱫᱚ ᱚᱱᱟ ᱫᱚ ᱵᱟᱲᱟᱭᱚᱜᱼᱟ᱾ ᱱᱚᱰᱮ ᱚᱱᱟ ᱪᱟᱨᱪᱟ ᱨᱮᱭᱟᱜ ᱥᱚᱢᱚᱭ ᱵᱟᱹᱱᱩᱜᱼᱟ᱾ ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤ ᱜᱮᱭ ᱦᱟᱨᱟᱦᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱱᱚᱣᱟ ᱫᱚ ᱢᱟᱱᱮ ᱢᱤᱫᱴᱤᱡ ᱫᱟᱨᱥᱚᱱᱤᱠᱟᱜ ᱪᱤᱱᱛᱟᱹ ᱫᱷᱟᱨᱟ ᱠᱟᱱᱟ᱾ ᱟᱨ ᱱᱤᱛᱚᱜ ᱚᱱᱟ ᱦᱚᱨ ᱵᱚ ᱯᱟᱸᱡᱟ ᱟᱠᱟᱫ ᱛᱮ ᱟᱵᱚ ᱞᱟᱥᱟᱲᱦᱮᱫ ᱰᱟᱦᱟᱨ ᱨᱮ ᱢᱮᱱᱟᱜ ᱵᱚᱱᱟ ᱱᱟᱦᱟᱜ᱾ ᱟᱫᱚ ᱜᱩᱨᱩ ᱜᱚᱢᱠᱮᱭᱟᱜ ᱯᱚᱛᱚᱵ ᱠᱷᱚᱱᱟᱜ ᱟᱨᱦᱚᱸ ᱱᱚᱣᱟ ᱱᱟᱦᱟᱜ, ᱱᱚᱣᱟ ᱵᱟᱰᱟᱭᱚᱜ ᱠᱟᱱᱟ ᱡᱮ ᱠᱷᱟᱴᱚ ᱛᱮ ᱱᱟᱦᱟᱜ ᱡᱟᱦᱟᱸ ᱵᱚᱱ ᱢᱮᱱᱮᱫᱼᱟ, ᱩᱱᱠᱤᱱ ᱫᱚ ᱢᱤᱫᱴᱤᱡ ᱤᱱᱵᱷᱮᱱᱴᱚᱨ ᱠᱤᱱ ᱛᱟᱦᱮᱸ ᱠᱟᱱᱟ᱾ ᱤᱱᱵᱷᱮᱱᱴᱚᱨ ᱞᱮᱠᱟ ᱠᱤᱱ ᱥᱚᱫᱚᱨ ᱟᱠᱟᱫ ᱠᱤᱱᱟ᱾ ᱟᱨ ᱚᱱᱟ ᱞᱮᱠᱟᱛᱮ ᱤᱧᱟᱹᱜ ᱩᱭᱦᱟᱹᱨ ᱛᱮᱫᱚ ᱤᱱᱵᱷᱮᱱᱴᱚᱨ ᱫᱚ ᱚᱠᱚᱭ ᱤᱱᱵᱷᱮᱱᱴᱟᱭ? ᱥᱟᱭᱮᱱᱴᱤᱥᱴ ᱜᱮᱠᱚ ᱤᱱᱵᱷᱮᱱᱴᱟ᱾ ᱮᱱᱠᱷᱟᱱ ᱫᱚ ᱱᱩᱭ ᱫᱚ ᱜᱩᱨᱩ ᱜᱚᱢᱠᱮ ᱫᱚ ᱢᱤᱫᱴᱤᱡ ᱥᱟᱭᱮᱱᱴᱤᱥᱴ ᱥᱟᱞᱟᱜ ᱦᱚᱸ ᱡᱩᱫᱤ ᱵᱚᱱ ᱛᱩᱞᱚᱱᱟᱭᱟ, ᱮᱱᱠᱷᱟᱱ ᱫᱚ ᱵᱟᱭ ᱵᱟᱹᱲᱤᱡᱚᱜᱼᱟ᱾ ᱚᱱᱟ ᱥᱟᱶᱛᱮ ᱟᱹᱠᱤᱱ ᱡᱟᱦᱟᱸ ᱯᱚᱛᱚᱵ ᱠᱤᱱ ᱚᱞ ᱟᱠᱟᱫᱼᱟ, ᱰᱨᱟᱢᱟ ᱯᱚᱛᱚᱵ ᱠᱤᱱ ᱚᱞ ᱟᱠᱟᱫᱼᱟ, ᱮᱱᱠᱷᱟᱱ ᱫᱚ ᱟᱹᱠᱤᱱ ᱦᱚᱸ ᱢᱤᱫᱴᱤᱡ ᱰᱨᱟᱢᱟᱴᱤᱥᱴ ᱠᱟᱱᱟ ᱠᱤᱱ᱾ ᱚᱱᱟ ᱵᱚᱱ ᱢᱮᱱᱛᱮ ᱨᱮᱦᱚᱸ ᱜᱮ ᱚᱱᱟ ᱫᱚ ᱵᱟᱭ ᱦᱩᱲᱟᱹᱜᱚᱜᱼᱟ, ᱰᱨᱟᱢᱟᱴᱤᱥᱴ ᱠᱟᱱᱟ ᱠᱤᱱ᱾ ᱚᱱᱟ ᱥᱟᱶᱛᱮ ᱟᱹᱠᱤᱱᱟᱜ ᱟᱨᱦᱚᱸ ᱟᱹᱰᱤᱜᱟᱱ ᱱᱚᱝᱠᱟ ᱩᱭᱦᱟᱹᱨ ᱢᱮᱱᱟᱜᱼᱟ, ᱡᱟᱦᱟᱸ ᱢᱟᱲᱟᱝ ᱨᱮᱦᱚᱸ ᱠᱤᱱ ᱧᱮᱞ ᱧᱟᱢ ᱟᱠᱟᱫᱼᱟ ᱟᱨ ᱛᱟᱭᱚᱢ ᱛᱮ ᱛᱟᱭᱚᱢᱟᱜ ᱡᱤᱱᱤᱥ ᱦᱚᱸᱠᱤᱱ ᱧᱮᱞ ᱧᱟᱢ ᱟᱠᱟᱫᱼᱟ᱾ ᱚᱱᱟ ᱞᱮᱠᱟᱛᱮ ᱟᱹᱠᱤᱱ ᱫᱚ ᱢᱤᱫᱴᱤᱡ ᱫᱟᱨᱥᱚᱱᱤᱠ ᱞᱮᱠᱟᱛᱮ ᱱᱚᱰᱮ ᱠᱤᱱ ᱛᱷᱟᱯᱚᱱ ᱟᱠᱟᱫ ᱠᱤᱱᱟ᱾ ᱚᱱᱟ ᱥᱟᱶᱛᱮ ᱢᱤᱫ ᱥᱟᱱᱛᱟᱲ ᱫᱩᱞᱟᱹᱲᱤᱭᱟᱹ ᱦᱚᱸᱠᱤᱱ ᱛᱟᱦᱮᱸ ᱠᱟᱱᱟ᱾ ᱩᱱᱠᱤᱱ ᱦᱚᱲ ᱠᱤᱱ ᱜᱟᱹᱨᱤ ᱟᱹᱜᱩ ᱫᱟᱲᱮᱭᱟᱠᱚ ᱠᱟᱱᱟ ᱛᱟᱦᱮᱱᱚᱜ, ᱢᱤᱫ ᱴᱷᱮᱱ ᱠᱤᱱ ᱟᱹᱜᱩ ᱫᱟᱲᱮᱭᱟᱠᱚ ᱠᱟᱱ ᱛᱟᱦᱮᱱᱚᱜ᱾ ᱚᱱᱟ ᱞᱮᱠᱟᱛᱮ ᱟᱹᱠᱤᱱ ᱫᱚ ᱚᱨᱜᱟᱱᱟᱭᱡᱟᱨ ᱦᱚᱸᱠᱤᱱ ᱛᱟᱦᱮᱸ ᱠᱟᱱᱟ, ᱚᱱᱟ ᱵᱚᱱ ᱢᱮᱱ ᱫᱟᱲᱮᱭᱟᱜᱼᱟ᱾ ᱚᱱᱟ ᱥᱟᱶᱛᱮ ᱟᱹᱠᱤᱱ ᱡᱟᱦᱟᱸ ᱦᱚᱲ ᱠᱚ ᱜᱟᱹᱨᱤ ᱟᱹᱜᱩ ᱠᱟᱛᱮ ᱟᱹᱠᱤᱱ ᱡᱟᱦᱟᱸ ᱠᱤᱱ ᱚᱞᱮᱫᱼᱟ ᱠᱤᱱ ᱛᱟᱦᱮᱱ, ᱨᱚᱲᱮᱫᱼᱟ ᱠᱤᱱ ᱛᱟᱦᱮᱱᱚᱜ, ᱟᱨ ᱚᱱᱟᱛᱮ ᱟᱵᱚ ᱵᱚᱱ ᱥᱟᱵ ᱢᱤᱫᱚᱜ ᱠᱟᱱ ᱛᱟᱦᱮᱱᱚᱜ, ᱢᱤᱫᱴᱤᱡ ᱥᱟᱶᱛᱟ ᱦᱚᱸ ᱥᱟᱵ ᱢᱤᱫᱚᱜ ᱠᱟᱱ ᱛᱟᱦᱮᱱᱚᱜ᱾ ᱚᱱᱟ ᱞᱮᱠᱟᱛᱮ ᱟᱹᱠᱤᱱ ᱫᱚ ᱢᱤᱫᱴᱤᱡ ᱥᱚᱝᱥᱠᱨᱤᱛᱤ ᱵᱮᱵᱮᱱᱟᱣᱤᱡ ᱟᱨ ᱵᱟᱝᱠᱷᱟᱱ ᱠᱟᱞᱪᱟᱨ ᱵᱤᱞᱰᱟᱨ ᱡᱟᱦᱟᱸ ᱠᱚ ᱢᱮᱱᱮᱫᱼᱟ ᱵᱚᱱ ᱮᱴᱟᱜ ᱵᱷᱟᱥᱟᱛᱮ, ᱟᱫᱚ ᱩᱱᱠᱤᱱ ᱫᱚ ᱢᱤᱫᱴᱤᱡ ᱠᱟᱞᱪᱟᱨ ᱵᱤᱞᱰᱟᱨ ᱟᱨ ᱵᱟᱝᱠᱷᱟᱱ ᱥᱚᱝᱥᱠᱨᱤᱛᱤ ᱵᱮᱵᱮᱱᱟᱣᱤᱡ ᱮ ᱛᱟᱦᱮᱸ ᱠᱟᱱᱟ ᱛᱟᱦᱮᱱᱚᱜ᱾ ᱚᱱᱟ ᱠᱷᱚᱱ ᱟᱨᱦᱚᱸ ᱟᱹᱠᱤᱱᱟᱜ ᱯᱚᱛᱚᱵ ᱠᱷᱚᱱᱟᱜ ᱱᱚᱣᱟ ᱵᱟᱰᱟᱭᱚᱜ ᱠᱟᱱᱟ, ᱟᱹᱠᱤᱱ ᱫᱚ ᱫᱷᱚᱨᱚᱢ ᱯᱩᱛᱷᱤ ᱦᱚᱸᱠᱤᱱ ᱚᱞ ᱞᱟᱜᱼᱟ ᱛᱟᱦᱮᱱᱚᱜ᱾ ᱟᱨ ᱚᱱᱟ ᱫᱷᱚᱨᱚᱢ ᱯᱩᱛᱷᱤ ᱠᱷᱚᱱᱟᱜ ᱟᱵᱚᱣᱟᱜ ᱡᱟᱦᱟᱸ ᱞᱟᱹᱠᱛᱤ ᱟᱠᱟᱱ ᱫᱷᱚᱨᱚᱢ, ᱚᱱᱟ ᱪᱮᱛᱟᱱ ᱨᱮ ᱟᱹᱠᱤᱱ ᱚᱱᱟ ᱰᱟᱦᱟᱨ ᱛᱮᱠᱤᱱ ᱛᱟᱲᱟᱢ ᱦᱚᱪᱚ ᱫᱟᱲᱮᱭᱟᱜ ᱵᱚᱱ ᱛᱟᱦᱮᱱᱚᱜ᱾ ᱚᱱᱟ ᱞᱮᱠᱟᱛᱮ ᱟᱹᱠᱤᱱ ᱫᱚ ᱢᱤᱫᱴᱤᱡ ᱫᱷᱚᱨᱚᱢ ᱜᱩᱨᱩ ᱞᱮᱠᱟ ᱦᱚᱸᱠᱤᱱ ᱧᱮᱞᱚᱜᱼᱟ, ᱟᱨ ᱵᱟᱝᱠᱷᱟᱱ ᱫᱚ ᱢᱤᱫᱴᱤᱡ ᱥᱯᱤᱨᱤᱪᱩᱣᱟᱞ ᱜᱩᱨᱩ ᱡᱟᱦᱟᱸ ᱠᱚ ᱢᱮᱛᱟᱣ ᱠᱟᱱᱟ, ᱚᱱᱟ ᱞᱮᱠᱟᱛᱮ ᱟᱹᱠᱤᱱ ᱫᱚ ᱢᱤᱫᱴᱤᱡ ᱫᱷᱚᱨᱚᱢ ᱜᱩᱨᱩ ᱠᱤᱱ ᱛᱟᱦᱮᱸ ᱠᱟᱱᱟ᱾ ᱚᱱᱟ ᱥᱟᱶᱛᱮ ᱟᱹᱠᱤᱱ ᱫᱚ ᱡᱟᱦᱟᱸ ᱠᱤᱱ ᱨᱚᱲᱟ ᱛᱟᱦᱮᱱᱚᱜ, ᱱᱩᱱᱟᱹᱜ ᱠᱤᱱ ᱥᱤᱵᱤᱞᱟ, ᱱᱩᱱᱟᱹᱜ ᱥᱤᱵᱤᱞ ᱠᱤᱱ ᱨᱚᱲᱟ ᱛᱟᱦᱮᱱᱚᱜ, ᱚᱱᱟᱛᱮ ᱦᱚᱲ ᱠᱤᱱ ᱢᱚᱦᱟᱱ ᱠᱚ ᱛᱟᱦᱮᱱᱚᱜ, ᱟᱹᱠᱤᱱ ᱦᱚᱲᱟᱜ ᱢᱚᱱᱮ ᱠᱤᱱ ᱦᱟᱹᱨ ᱫᱟᱲᱮᱭᱟᱜ ᱠᱟᱱ ᱛᱟᱦᱮᱱᱚᱜ᱾ ᱟᱨ ᱚᱱᱟ ᱞᱮᱠᱟᱛᱮ ᱟᱹᱠᱤᱱ ᱫᱚ ᱱᱚᱝᱠᱟ ᱦᱚᱸᱠᱚ ᱢᱮᱛᱟ ᱠᱤᱱ ᱛᱟᱦᱮᱱᱚᱜ ᱡᱮ ᱩᱱᱤ ᱫᱚ ᱢᱤᱫᱴᱤᱡ ᱪᱟᱨᱢᱤᱝ ᱚᱨᱟᱴᱚᱨ, ᱟᱹᱰᱤ ᱥᱤᱵᱤᱞ ᱨᱚᱯᱚᱲᱤᱭᱟᱹ ᱠᱟᱱᱟᱭ ᱛᱟᱦᱮᱱᱚᱜ, ᱟᱹᱰᱤ ᱥᱤᱵᱤᱞᱮ ᱨᱚᱲᱟ ᱛᱟᱦᱮᱱᱚᱜ᱾ ᱚᱱᱟ ᱥᱟᱶᱛᱮ ᱟᱹᱠᱤᱱ ᱡᱟᱦᱟᱸ ᱱᱟᱦᱟᱜ ᱟᱹᱠᱤᱱ ᱡᱟᱦᱟᱸ ᱠᱤᱱ ᱩᱭᱦᱟᱹᱨᱮᱫ ᱛᱟᱦᱮᱱᱚᱜ, ᱟᱹᱰᱤ ᱥᱟᱺᱜᱤᱧ ᱨᱮᱭᱟᱜ ᱠᱟᱛᱷᱟ ᱠᱤᱱ ᱩᱭᱦᱟᱹᱨ ᱫᱟᱲᱮᱭᱟᱜ ᱠᱟᱱ ᱛᱟᱦᱮᱸᱫ, ᱚᱱᱟ ᱞᱮᱠᱟ ᱦᱤᱥᱟᱹᱵ ᱛᱮ ᱚᱱᱟ ᱠᱚᱦᱚᱸ ᱜᱮᱞᱮ ᱵᱤᱞᱤᱜ ᱠᱟᱱ ᱛᱟᱦᱮᱱᱚᱜ, ᱚᱱᱟ ᱞᱮᱠᱟᱛᱮ ᱢᱤᱫᱴᱤᱡ ᱵᱷᱤᱡᱚᱱᱟᱨᱤ ᱦᱤᱥᱟᱹᱵ ᱛᱮᱦᱚᱸ ᱠᱤᱱ ᱧᱮᱞᱚᱜ ᱠᱟᱱ ᱛᱟᱦᱮᱱᱚᱜ᱾ ᱟᱫᱚ ᱩᱱᱠᱤᱱᱟᱜ ᱡᱟᱦᱟᱸ ᱜᱩᱱ ᱱᱟᱦᱟᱜ ᱢᱮᱱᱟᱜᱼᱟ, ᱡᱮ ᱱᱚᱜᱼᱚᱭ ᱤᱨᱟᱹᱞ ᱜᱚᱴᱮᱡ ᱜᱩᱱᱤᱧ ᱤᱭᱟᱹ ᱠᱮᱜᱼᱟ, ᱯᱟᱲᱦᱟᱣᱟᱫ ᱵᱚᱱᱟ, ᱟᱸᱡᱚᱢᱟᱫ ᱵᱚᱱᱟ ᱠᱤᱱ, ᱟᱸᱡᱚᱢᱟᱫ ᱵᱚᱱᱟᱹᱧ ᱡᱮ ᱥᱟᱭᱮᱱᱴᱤᱥᱴ ᱠᱷᱚᱱᱟᱜ, ᱫᱷᱚᱨᱚᱢ ᱜᱩᱨᱩ ᱴᱷᱮᱱ ᱠᱷᱚᱱᱟᱜ ᱟᱨᱦᱚᱸ ᱟᱹᱰᱤᱜᱟᱱ ᱥᱤᱵᱤᱞ ᱠᱤᱱ ᱨᱚᱲᱟ, ᱟᱨᱦᱚᱸ ᱟᱹᱰᱤᱜᱟᱱ ᱡᱤᱱᱤᱥ ᱫᱷᱚᱨᱚᱢ ᱤᱭᱟᱹ ᱠᱚ ᱠᱟᱛᱷᱟ ᱠᱤᱱ ᱤᱭᱟᱹ ᱟᱠᱟᱫ, ᱚᱨᱜᱟᱱᱟᱭᱤᱡᱽ ᱟᱠᱟᱫ ᱠᱤᱱ, ᱥᱚᱝᱥᱠᱨᱤᱛᱤ ᱠᱤᱱ ᱵᱤᱞᱰ ᱟᱠᱟᱫᱼᱟ᱾ ᱟᱫᱚ ᱚᱱᱟ ᱞᱮᱠᱟ ᱦᱤᱥᱟᱹᱵ ᱛᱮ ᱱᱩᱠᱤᱱᱟᱜ ᱜᱩᱱ ᱫᱚ ᱯᱟᱞᱮ ᱛᱚ ᱫᱷᱟᱹᱨᱛᱤ ᱨᱮᱫᱚ ᱚᱠᱚᱭ ᱦᱚᱸ ᱵᱟᱝ ᱠᱚ ᱥᱮᱴᱮᱨ ᱫᱟᱲᱮᱭᱟᱜᱼᱟ᱾ ᱟᱹᱠᱤᱱ ᱡᱟᱦᱟᱸ ᱰᱨᱟᱢᱟ ᱯᱚᱛᱚᱵ ᱠᱚᱠᱤᱱ ᱚᱞ ᱞᱮᱫᱼᱟ ᱛᱟᱦᱮᱱᱚᱜ, ᱥᱮᱠᱥᱯᱤᱭᱟᱨᱟᱜ ᱠᱷᱚᱱᱟᱜ ᱦᱚᱸ ᱟᱹᱰᱤ ᱟᱹᱰᱤ ᱤᱭᱟᱹ ᱜᱮ ᱛᱟᱦᱮᱸ, ᱞᱟᱥᱟᱲᱦᱮᱫ ᱜᱮ ᱛᱟᱦᱮᱸ ᱠᱟᱱᱟ ᱛᱟᱦᱮᱱᱚᱜ᱾ ᱚᱱᱟ ᱞᱮᱠᱟᱛᱮ ᱟᱹᱠᱤᱱ ᱫᱚ ᱢᱤᱫᱴᱤᱡ ᱵᱚᱸᱜᱟ ᱞᱮᱠᱟᱱ ᱦᱚᱲ ᱠᱟᱱᱟ ᱠᱤᱱ, ᱟᱨ ᱟᱹᱠᱤᱱᱟᱜ ᱰᱟᱦᱟᱨ ᱛᱮ ᱟᱵᱚ ᱠᱚ ᱥᱮᱱᱚᱜ ᱨᱮᱭᱟᱜ ᱢᱮᱱᱛᱮ ᱤᱧᱟᱹᱜ ᱱᱟᱦᱟᱜ ᱱᱚᱰᱮ ᱤᱧᱟᱹᱜ ᱡᱟᱦᱟᱸ ᱢᱚᱱᱮ ᱱᱟᱦᱟᱜ ᱤᱭᱟᱹ ᱠᱟᱱᱟ, ᱱᱩᱠᱤᱱ ᱜᱩᱨᱩ ᱜᱚᱢᱠᱮᱭᱟᱜ ᱡᱟᱦᱟᱸ ᱯᱚᱛᱚᱵ ᱠᱤᱱ ᱤᱭᱟᱹ ᱟᱠᱟᱫᱼᱟ, ᱱᱚᱰᱮ ᱠᱷᱚᱱᱟᱜ ᱵᱟᱲᱟᱭᱚᱜ ᱠᱟᱱᱟ, ᱟᱹᱰᱤ ᱞᱟᱥᱟᱲᱦᱮᱫ ᱯᱚᱛᱚᱵ ᱠᱟᱱᱟ᱾ ᱟᱨ ᱱᱩᱠᱤᱱ ᱡᱟᱦᱟᱸ ᱜᱚᱢᱠᱮ ᱛᱤᱠᱤᱱ ᱦᱚᱸ ᱞᱟᱥᱟᱲᱦᱮᱫ ᱦᱚᱲ ᱠᱟᱱᱟ ᱠᱤᱱ᱾ ᱟᱨ ᱱᱤᱱᱟᱹᱜ ᱠᱟᱛᱷᱟ ᱜᱮ ᱟᱯᱮ ᱠᱚᱴᱷᱮᱱ ᱨᱚᱲ ᱠᱟᱛᱮ ᱤᱧ ᱵᱤᱫᱟᱹᱭ ᱤᱧ ᱦᱟᱛᱟᱣᱮᱫᱼᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱨᱟᱢ ᱨᱟᱭ ᱢᱟᱹᱡᱷᱤ ᱜᱚᱢᱠᱮ, ᱩᱱᱤ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱠᱟᱹᱦᱱᱤ ᱡᱟᱦᱟᱸ ᱞᱮᱠᱟ ᱟᱵᱚ ᱨᱟᱢᱪᱚᱸᱫᱽᱨᱚ ᱢᱩᱨᱢᱩᱭ ᱥᱚᱫᱚᱨ ᱥᱟᱢᱟᱝ ᱟᱠᱟᱫ ᱵᱚᱱᱟ, ᱤᱧ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮ ᱠᱟᱱᱟ ᱨᱟᱢ ᱨᱟᱭ ᱢᱟᱹᱡᱷᱤ ᱜᱚᱢᱠᱮ᱾ ᱱᱤᱛ ᱫᱚ ᱫᱮᱞᱟ ᱮᱱᱠᱷᱟᱱ ᱟᱨ ᱢᱤᱫᱴᱟᱝ ᱜᱟᱭᱟᱱ ᱵᱚᱱ ᱛᱩᱞ ᱡᱚᱦᱟ ᱞᱮᱜᱮ᱾ ᱱᱚᱣᱟ ᱫᱚ ᱠᱷᱮᱨᱣᱟᱞ ᱥᱚᱨᱮᱱ ᱜᱚᱢᱠᱮᱭᱟᱜ ᱪᱮᱫ ᱨᱮ ᱪᱮᱠᱟᱭᱮᱱᱟ? ᱟᱫᱚᱭ ᱞᱟᱹᱭ ᱟᱸᱡᱚᱢ ᱟᱵᱚᱱᱟ ᱥᱮ ᱱᱚᱣᱟ ᱪᱮᱛᱟᱱ ᱨᱮ ᱜᱟᱞᱢᱟᱨᱟᱣ ᱫᱚᱦᱚᱭᱟ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ, ᱧᱩᱛᱩᱢᱟᱱ ᱚᱱᱚᱞᱤᱭᱟᱹ ᱚᱱᱚᱲᱦᱤᱭᱟᱹ ᱠᱟᱱᱟᱭ᱾ ᱱᱩᱭ ᱫᱚ ᱢᱚᱦᱮᱥᱣᱚᱨ ᱥᱚᱨᱮᱱ ᱜᱚᱢᱠᱮ ᱫᱚ ᱱᱮᱥ ᱜᱮ ᱥᱟᱦᱤᱛᱛᱚ ᱟᱠᱟᱫᱮᱢᱤ ᱯᱟᱦᱴᱟ ᱥᱮᱫ ᱠᱷᱚᱱ ᱟᱡ ᱥᱤᱨᱯᱟᱹᱭ ᱦᱟᱢᱮᱴ ᱛᱟᱵᱚᱱᱟ᱾ ᱩᱱᱤᱭᱟᱜ ᱟᱭᱢᱟ ᱯᱩᱛᱷᱤ ᱢᱮᱱᱟᱜ ᱛᱟᱭᱟ, ᱚᱱᱟ ᱠᱚ ᱢᱩᱫᱽᱨᱮ ᱦᱤᱠᱟᱹᱨᱤᱭᱟᱹ ᱢᱮᱱᱛᱮ ᱢᱤᱫᱴᱟᱝ ᱯᱩᱛᱷᱤ, ᱚᱱᱚᱬᱦᱮ ᱯᱩᱛᱷᱤ ᱠᱟᱱᱟ᱾ ᱢᱚᱬᱮ ᱠᱚᱣᱟᱜ ᱫᱷᱚᱨᱚᱢ ᱰᱟᱦᱟᱨ, ᱱᱚᱣᱟ ᱢᱤᱫᱴᱟᱝ ᱜᱟᱭᱟᱱ ᱯᱩᱛᱷᱤ, ᱟᱨ ᱥᱮᱪᱮᱫ ᱥᱟᱶᱛᱟ ᱨᱮᱱ ᱟᱫᱷᱟ ᱢᱟᱹᱱᱢᱤ, ᱱᱚᱣᱟ ᱥᱮᱪᱮᱫ ᱥᱟᱶᱛᱟ ᱨᱮᱱ ᱟᱫᱷᱟ ᱢᱟᱹᱱᱢᱤ ᱦᱚᱛᱮᱛᱮ ᱩᱱᱤ ᱱᱮᱥ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱛᱟᱵᱚᱱᱟ᱾ ᱱᱚᱝᱠᱟᱱ ᱢᱚᱦᱚᱛᱟᱱ ᱚᱱᱚᱞᱤᱭᱟᱹ ᱚᱱᱚᱲᱦᱤᱭᱟᱹ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱫᱮᱞᱟ ᱟᱭ ᱠᱟᱱ ᱛᱟᱵᱚᱱᱟ᱾ ᱟᱨ ᱩᱱᱤᱭᱟᱜ ᱠᱟᱛᱷᱟ ᱟᱵᱚ ᱵᱚᱱ ᱟᱸᱡᱚᱢᱟ, ᱪᱮᱫ ᱨᱮ ᱪᱤᱠᱟᱹᱭᱮᱱᱟ ᱱᱚᱣᱟ ᱜᱟᱭᱟᱱ ᱪᱮᱛᱟᱱ ᱨᱮ᱾ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ᱾ ᱦᱮᱡ ᱥᱮᱴᱮᱨ ᱟᱠᱟᱱ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱡᱮᱜᱮᱛ ᱟᱹᱨᱤ ᱦᱮᱞᱢᱮᱞ ᱨᱮ ᱥᱮᱴᱮᱨ ᱟᱠᱟᱱ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱜᱚᱢᱠᱮ ᱠᱚ, ᱢᱟᱱᱚᱛᱟᱱ ᱨᱟᱢ ᱨᱟᱭ ᱢᱟᱹᱡᱷᱤ, ᱰᱚᱠᱴᱚᱨ ᱱᱟᱠᱩ ᱦᱟᱸᱥᱫᱟ, ᱨᱟᱢᱪᱚᱸᱫᱽᱨᱚ ᱴᱩᱰᱩ ᱜᱚᱢᱠᱮ, ᱟᱫᱤᱛᱭᱚ ᱠᱩᱢᱟᱨ ᱢᱟᱨᱰᱤ ᱜᱚᱢᱠᱮ, ᱢᱟᱱᱚᱛᱟᱱᱤ ᱡᱚᱵᱟ ᱢᱩᱨᱢᱩ ᱜᱚᱢᱠᱮ, ᱚᱱᱟ ᱥᱟᱶᱛᱮ ᱱᱚᱣᱟ ᱟᱠᱷᱲᱟ ᱪᱟᱪᱞᱟᱣᱤᱡ ᱢᱟᱱᱚᱛᱟᱱ ᱴᱤ ᱥᱤ ᱵᱟᱥᱠᱮ, ᱥᱟᱱᱟᱢ ᱠᱚᱜᱮ, ᱟᱨ ᱱᱚᱣᱟ ᱞᱟᱛᱟᱨ ᱨᱮ ᱡᱟᱦᱟᱸ ᱵᱚᱱ ᱫᱩᱲᱩᱵ ᱟᱠᱟᱱ ᱚᱱᱚᱞᱤᱭᱟᱹ, ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱥᱟᱱᱟᱢ ᱠᱚ, ᱥᱮᱬᱟ ᱠᱚᱫᱚ ᱤᱧᱟᱹᱜ ᱥᱟᱶ ᱥᱮᱞᱮᱫ ᱜᱚᱲ, ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱛᱚᱵᱮ ᱟᱹᱰᱤ ᱠᱷᱟᱴᱚ ᱚᱠᱛᱚ ᱨᱮ ᱟᱹᱰᱤ ᱢᱟᱨᱟᱝ ᱢᱤᱫ ᱧᱩᱛᱩᱢᱟᱱ ᱚᱱᱚᱞᱤᱭᱟᱹ ᱟᱜ ᱜᱟᱭᱟᱱ ᱯᱩᱛᱷᱤ ᱵᱤᱥᱲᱤ ᱛᱮ ᱦᱩᱭᱟᱹᱧᱟ᱾ ᱚᱱᱟ ᱞᱟᱹᱜᱤᱫ ᱢᱟ ᱚᱠᱛᱚ ᱠᱚᱢ ᱜᱮᱭᱟ, ᱩᱱᱟᱹᱜ ᱦᱚᱸ ᱵᱟᱹᱧ ᱞᱟᱹᱭ ᱪᱟᱵᱟ ᱫᱟᱲᱮᱭᱟᱜᱼᱟ᱾ ᱮᱱᱛᱮ ᱨᱮᱦᱚᱸ ᱡᱟᱦᱟᱸ ᱛᱤᱱᱟᱹᱜ ᱚᱱᱟ ᱯᱚᱛᱚᱵ ᱯᱩᱛᱷᱤ ᱠᱷᱚᱱ ᱤᱧ ᱛᱩᱢᱟᱹᱞ ᱟᱠᱟᱫᱼᱟ, ᱚᱱᱟᱜᱮ ᱟᱯᱮ ᱠᱚ ᱥᱟᱢᱟᱝ ᱨᱮ ᱠᱷᱟᱴᱚ ᱛᱤᱧ ᱞᱟᱹᱭ ᱥᱚᱡᱷᱮᱭᱮᱫᱼᱟ᱾ ᱥᱟᱱᱛᱟᱲ ᱥᱟᱶᱛᱟ ᱥᱚᱸᱜᱷᱟ ᱨᱤᱱᱤᱡ ᱢᱤᱫ ᱞᱟᱥᱮᱨ ᱚᱱᱚᱞᱤᱭᱟᱹ ᱠᱟᱲᱤᱯᱚᱫᱚ ᱥᱚᱨᱮᱱ, ᱧᱩᱛᱩᱢ ᱠᱷᱮᱨᱣᱟᱲ ᱥᱚᱨᱮᱱ᱾ ᱛᱤᱠᱤᱱᱟᱜ ᱡᱟᱱᱟᱢ ᱫᱚ ᱤᱝᱨᱮᱡᱤ ᱢᱟᱹᱦᱤᱛ 9/12/1958᱾ ᱟᱹᱛᱩ ᱨᱚᱜᱷᱩᱱᱟᱛᱷᱯᱩᱨ, ᱞᱟᱞᱜᱚᱲ ᱢᱩᱞᱩᱠ, ᱯᱚᱪᱷᱤᱢ ᱢᱮᱫᱽᱱᱟᱯᱩᱨ᱾ ᱪᱟᱸᱫᱚ ᱵᱟᱨᱟᱵᱟᱨᱤ ᱡᱟᱱᱟᱢ ᱵᱟᱵᱟ ᱛᱟᱨᱟᱪᱟᱸᱫᱽ ᱟᱨ ᱡᱟᱱᱟᱢ ᱟᱭᱳ ᱛᱚᱣᱟ ᱫᱟᱨᱮ ᱠᱟᱹᱯᱩ ᱥᱚᱨᱮᱱᱟᱜ ᱠᱚᱞᱮ ᱠᱷᱚᱱ ᱱᱚᱣᱟ ᱫᱷᱟᱹᱨᱛᱤ ᱯᱩᱨᱤ ᱨᱮ ᱚᱢᱚᱱ ᱞᱮᱱᱟᱭ᱾ ᱚᱞ ᱯᱟᱲᱦᱟᱣ ᱛᱮᱫᱚ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱠᱷᱚᱱ ᱮᱢ ᱮ, ᱤᱱᱟᱹ ᱛᱟᱭᱚᱢ ᱥᱴᱮᱴ ᱵᱮᱝᱠ ᱚᱯᱷ ᱤᱱᱰᱤᱭᱟ ᱨᱮ ᱱᱟᱞᱦᱟ ᱛᱟᱦᱮᱸ ᱠᱟᱱ ᱛᱟᱦᱮᱸᱫ᱾ ᱱᱟᱞᱦᱟ ᱠᱷᱚᱱ ᱡᱤᱨᱟᱹᱣ ᱛᱟᱭᱚᱢ ᱫᱤᱥᱚᱢ ᱫᱚᱨᱵᱟᱨ ᱞᱟᱹᱜᱤᱫ ᱡᱷᱟᱲᱜᱨᱟᱢ ᱠᱷᱚᱱ ᱮᱢ ᱯᱤ ᱞᱮᱠᱟᱛᱮ ᱵᱟᱪᱷᱚᱱ ᱞᱮᱱᱟᱭ᱾ ᱤᱱᱟᱹ ᱥᱩᱢᱩᱝ ᱫᱚ ᱵᱟᱝᱟ, ᱟᱡᱟᱜ ᱩᱯᱨᱩᱢ ᱫᱚ ᱵᱷᱟᱨᱚᱛ ᱥᱚᱨᱠᱟᱨ ᱴᱷᱮᱱ ᱠᱷᱚᱱ ᱡᱚᱛᱚ ᱠᱷᱚᱱ ᱢᱟᱨᱟᱝ ᱥᱤᱨᱯᱟᱹ ᱯᱚᱫᱽᱢᱚᱥᱨᱤ ᱦᱚᱸᱭ ᱧᱟᱢ ᱞᱮᱫᱼᱟ᱾ ᱚᱱᱟ ᱥᱟᱶᱛᱮ ᱥᱟᱶᱛᱟ ᱥᱟᱶᱦᱮᱫ ᱪᱟᱨᱪᱟ ᱠᱷᱟᱹᱛᱤᱨ, ᱱᱚᱣᱟ ᱨᱮ ᱟᱡᱟᱜ ᱮᱱᱮᱢ ᱠᱷᱟᱹᱛᱤᱨ ᱩᱱᱤ ᱫᱚ ᱥᱟᱦᱤᱛᱛᱚ ᱮᱠᱟᱰᱮᱢᱤ ᱥᱤᱨᱯᱟᱹ ᱦᱚᱸᱭ ᱧᱟᱢ ᱥᱟᱹᱨᱤ ᱞᱮᱫ ᱛᱟᱦᱮᱸᱫ᱾ ᱩᱱᱤ ᱫᱚ ᱢᱤᱫ ᱞᱮᱠᱟᱛᱮ ᱠᱷᱮᱞᱳᱰᱤᱭᱟᱹ, ᱚᱱᱚᱬᱦᱤᱭᱟᱹ, ᱥᱩᱥᱟᱹᱨᱤᱭᱟᱹ, ᱜᱟᱭᱱᱟᱦᱟᱨᱤ ᱟᱨ ᱥᱟᱶᱛᱟ ᱥᱩᱥᱟᱹᱨᱤᱭᱟᱹ ᱦᱚᱸᱭ ᱛᱟᱦᱮᱸ ᱠᱟᱱᱟ᱾ ᱥᱟᱶᱛᱟ ᱥᱩᱥᱟᱹᱨ ᱜᱟᱶᱛᱟ ᱠᱚ ᱥᱟᱞᱟᱜ ᱡᱚᱲᱟᱣ ᱢᱮᱱᱟᱜ ᱛᱟᱭᱟ᱾ ᱛᱤᱱᱟᱹᱜ ᱜᱟᱱ ᱧᱩᱛᱩᱢᱟᱱ ᱯᱟᱛᱷᱟᱢ ᱥᱟᱶᱛᱟ ᱥᱩᱥᱟᱹᱨ ᱜᱟᱶᱛᱟ ᱥᱮ ᱱᱟᱥᱮ ᱵᱮᱸᱜᱟᱲ ᱨᱟᱥᱮ ᱟᱨ ᱤᱧ ᱠᱷᱮᱨᱣᱟᱲ ᱤᱧ ᱢᱮᱢᱮᱱ ᱠᱟᱱᱟ, ᱠᱷᱮᱨᱣᱟᱲ ᱚᱲᱟᱜ, ᱠᱷᱮᱨᱣᱟᱲ ᱡᱟᱦᱮᱨ, ᱚᱱᱚᱬᱦᱮ, ᱜᱤᱫᱽᱨᱟᱹ ᱠᱚ ᱫᱤᱥᱟᱹ ᱠᱟᱛᱮ ᱟᱨ 60 ᱥᱮᱨᱢᱟ ᱛᱟᱭᱚᱢ ᱱᱚᱝᱠᱟᱱ ᱠᱷᱟᱹᱞᱤ ᱠᱷᱮᱨᱣᱟᱲ ᱞᱟᱹᱜᱤᱫ ᱯᱚᱛᱚᱵ ᱠᱚᱜᱮ ᱱᱩᱭ ᱠᱷᱮᱨᱣᱟᱲ ᱥᱚᱨᱮᱱ ᱜᱚᱢᱠᱮ ᱫᱚᱭ ᱚᱞ ᱥᱚᱫᱚᱨ ᱟᱠᱟᱫᱼᱟ᱾ ᱟᱡᱟᱜ ᱜᱟᱭᱟᱱ ᱵᱤᱥᱲᱤ ᱞᱮᱠᱷᱟᱱ, ᱵᱤᱥᱲᱤ ᱞᱟᱦᱟᱨᱮ ᱤᱧ ᱞᱟᱹᱭᱟᱹᱧ, 300 ᱥᱮᱨᱢᱟ ᱢᱟᱲᱟᱝ ᱨᱮᱭᱟᱜ ᱠᱟᱛᱷᱟ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱵᱟᱭᱟᱨ ᱠᱷᱮᱨᱣᱟᱲ ᱦᱚᱯᱚᱱ ᱠᱚ ᱫᱩᱜ ᱞᱟᱹᱜᱤᱫ ᱛᱮ ᱥᱩᱞᱩᱠ ᱥᱟᱶᱟᱨ ᱥᱟᱶᱛᱟ ᱫᱚᱦᱚ ᱞᱟᱹᱜᱤᱫ ᱛᱮ ᱵᱨᱤᱴᱤᱥ ᱥᱟᱥᱟᱝ ᱠᱚ ᱥᱟᱞᱟᱜ ᱮ ᱞᱟᱹᱲᱦᱟᱹᱭ ᱞᱮᱫᱼᱟ᱾ ᱢᱮᱱ ᱞᱮᱫᱼᱟᱭ, ᱪᱟᱞᱟᱣ ᱦᱚᱪᱚᱣᱟᱱ ᱡᱤᱣᱤ ᱡᱟᱱᱟᱢ ᱫᱤᱥᱚᱢ ᱠᱷᱟᱹᱛᱤᱨ, ᱞᱤᱸᱜᱤ ᱦᱚᱪᱚᱣᱟᱱ ᱢᱟᱭᱟᱢ ᱟᱹᱫᱤᱢ ᱡᱟᱹᱛᱤ ᱞᱟᱹᱜᱤᱫ᱾ ᱢᱮᱱᱠᱷᱟᱱ ᱡᱷᱤᱞᱤᱢᱤᱞᱤ ᱠᱷᱮᱨᱣᱟᱲ ᱠᱚᱭᱤᱡ ᱵᱟᱹᱭᱨᱤ ᱥᱟᱦᱮᱵ ᱟᱜ ᱵᱚᱫᱞᱟ ᱦᱟᱛᱟᱣ ᱞᱟᱹᱜᱤᱫ ᱛᱟᱞᱮ ᱫᱟᱨᱮ ᱠᱷᱚᱱ ᱪᱮᱨᱟᱝ ᱵᱷᱤᱸᱫᱟᱹᱲ ᱞᱮᱫᱮᱭᱟᱭ᱾ ᱢᱮᱱᱠᱷᱟᱱ ᱪᱮᱫ ᱨᱮ ᱪᱤᱠᱟᱹᱭᱮᱱᱟ? ᱪᱮᱫᱟᱜ ᱮ ᱥᱟᱵ ᱦᱚᱪᱚᱭᱮᱱᱟ? ᱚᱠᱚᱭ ᱠᱷᱟᱹᱛᱤᱨ ᱯᱟᱹᱥᱤ ᱜᱩᱱᱴᱤ ᱨᱮ ᱟᱠᱟᱭᱮᱱᱟᱭ? ᱞᱟᱸᱫᱟ ᱞᱟᱸᱫᱟ ᱛᱮ ᱡᱤᱣᱤ ᱟᱞᱟᱭ ᱞᱮᱫᱟᱭ᱾ ᱟᱨᱦᱚᱸ ᱚᱱᱠᱟᱜᱮ ᱵᱤᱨ ᱵᱤᱨᱥᱟᱹ ᱢᱩᱱᱰᱟᱹ ᱫᱤᱥᱚᱢ ᱯᱷᱩᱨᱜᱟᱹᱞ ᱞᱟᱹᱜᱤᱫ ᱥᱟᱦᱮᱵ ᱠᱚ ᱥᱟᱶ ᱮ ᱞᱟᱹᱲᱦᱟᱹᱭ ᱞᱮᱫᱼᱟ᱾ ᱢᱟᱹᱱᱢᱤ ᱠᱚ ᱫᱩᱠ ᱫᱟᱹᱱᱢᱤ ᱠᱷᱚᱱ ᱨᱟᱲᱟᱫᱚᱜ ᱞᱟᱹᱜᱤᱫ ᱵᱨᱤᱴᱤᱥ ᱴᱷᱮᱱ ᱠᱚᱲᱟᱢ ᱮ ᱫᱮᱠᱷᱟᱣ ᱞᱮᱫᱼᱟ᱾ ᱢᱮᱱᱠᱷᱟᱱ ᱡᱟᱹᱛᱤ ᱫᱷᱚᱨᱚᱢ ᱵᱟᱧᱪᱟᱣ ᱞᱟᱹᱜᱤᱫ ᱩᱱᱤ ᱦᱚᱸ ᱥᱟᱵ ᱦᱚᱪᱚᱭᱮᱱᱟ᱾ ᱛᱚᱵᱮ ᱪᱮᱫ ᱠᱷᱟᱹᱛᱤᱨ? ᱪᱮᱫᱟᱜ? ᱪᱮᱫ ᱨᱮ ᱪᱤᱠᱟᱹᱭᱮᱱᱟ? ᱡᱟᱸᱜᱮ ᱫᱟᱨᱟᱢᱮᱱᱟ ᱠᱚ ᱮᱴᱟᱜ ᱦᱚᱲ᱾ ᱴᱷᱤᱠ ᱟᱨᱦᱚᱸ ᱚᱱᱠᱟᱜᱮ ᱱᱚᱣᱟ ᱫᱤᱥᱚᱢ ᱯᱷᱩᱨᱜᱟᱹᱞ ᱛᱟᱭᱚᱢ ᱥᱟᱱᱛᱟᱲ ᱦᱚᱯᱚᱱᱟᱜ ᱟᱠᱚᱣᱟᱜ ᱢᱟᱨᱮ ᱫᱤᱥᱚᱢ ᱵᱚᱭᱦᱟ ᱥᱟᱶᱨᱮ ᱛᱟᱦᱮᱱ ᱞᱟᱹᱜᱤᱫ ᱵᱤᱦᱟᱨ ᱥᱟᱞᱟᱜ ᱳᱰᱤᱥᱟ ᱨᱮᱱ ᱥᱟᱱᱛᱟᱲ ᱢᱮᱥᱟ ᱠᱟᱛᱮ ᱠᱚ ᱢᱚᱱ ᱵᱤᱫᱟᱹᱞ ᱨᱮ ᱜᱩᱸᱰᱟᱹᱨᱤᱭᱟᱹ ᱴᱟᱺᱰᱤ ᱨᱮ ᱥᱚᱨᱠᱟᱨᱟᱜ ᱥᱮᱸᱜᱮᱞ ᱴᱩᱴᱤ ᱛᱮ ᱢᱩᱡ ᱩᱯᱤ ᱞᱮᱠᱟ ᱠᱚ ᱫᱩᱲᱩᱵ ᱜᱚᱡ ᱮᱱᱟ᱾ ᱢᱟᱭᱟᱢ ᱞᱤᱸᱜᱤᱭᱮᱱᱟ᱾ ᱛᱚᱵᱮ ᱪᱮᱫ ᱨᱮ ᱪᱤᱠᱟᱹᱭᱮᱱᱟ? ᱥᱟᱱᱛᱟᱲ ᱦᱚᱯᱚᱱᱟᱜ ᱠᱩᱠᱢᱩ ᱵᱟᱝ ᱥᱟᱹᱨᱤ ᱞᱮᱱᱟ᱾ ᱱᱚᱣᱟ ᱨᱮᱭᱟᱜ ᱛᱮᱞᱟ ᱧᱟᱢᱚᱜ ᱠᱷᱟᱱ ᱠᱷᱮᱨᱣᱟᱲ ᱦᱚᱯᱚᱱᱟᱜ, ᱠᱷᱮᱨᱣᱟᱲ ᱥᱚᱨᱮᱱᱟᱜ ᱥᱚᱨᱮᱥ ᱜᱟᱭᱟᱱ ᱪᱮᱫ ᱨᱮ ᱪᱤᱠᱟᱹᱭᱮᱱᱟ, ᱚᱱᱟ ᱟᱹᱰᱤ ᱠᱷᱟᱴᱚ ᱛᱮᱵᱚᱱ ᱟᱸᱡᱚᱢ ᱥᱟᱸᱜᱮᱭᱟ᱾ ᱢᱮᱱ ᱜᱟᱱᱚᱜᱼᱟ, ᱥᱟᱱᱛᱟᱲ ᱥᱟᱱᱛᱟᱲ ᱡᱩᱫᱤ ᱵᱟᱹᱭᱨᱤ ᱵᱚᱱ ᱛᱟᱦᱮᱱᱟ, ᱮᱱᱠᱷᱟᱱ ᱚᱠᱚᱭ ᱦᱚᱸ ᱵᱟᱠᱚ, ᱥᱟᱱᱛᱟᱲ ᱥᱟᱱᱛᱟᱲ ᱡᱩᱫᱤ ᱡᱩᱢᱤᱫ ᱵᱚᱱ ᱛᱟᱦᱮᱱᱟ, ᱮᱱᱠᱷᱟᱱ ᱵᱟᱦᱨᱮ ᱵᱟᱹᱭᱨᱤ ᱫᱚ ᱵᱟᱠᱚ ᱥᱮᱴᱮᱡ ᱫᱟᱲᱮᱭᱟᱵᱚᱱᱟ᱾ ᱵᱚᱭᱦᱟ ᱜᱮ ᱡᱩᱫᱤ ᱵᱟᱹᱭᱨᱤ ᱵᱮᱱᱟᱜᱼᱟᱭ, ᱪᱤᱠᱟᱹᱛᱮᱢ ᱫᱟᱲᱮᱭᱟᱜᱼᱟ ᱵᱟᱦᱨᱮ ᱵᱟᱹᱭᱨᱤ ᱥᱟᱶ ᱫᱚ? ᱟᱵᱚᱨᱤᱱ ᱦᱚᱲᱜᱮ ᱞᱚᱵᱽ ᱞᱟᱞᱚᱪ ᱴᱟᱠᱟ ᱠᱟᱹᱣᱰᱤ ᱠᱷᱟᱹᱛᱤᱨ ᱱᱚᱣᱟ ᱯᱷᱩᱨᱜᱟᱹᱞ ᱫᱤᱥᱚᱢ ᱨᱮ ᱥᱩᱠ ᱨᱮ ᱛᱟᱦᱮᱱ ᱞᱟᱹᱜᱤᱫ ᱚᱲᱟᱜ ᱰᱷᱤᱝᱠᱤ ᱛᱟᱭᱟᱱᱚᱜ ᱞᱮᱠᱟ ᱱᱚᱰᱮ ᱠᱚ ᱛᱟᱭᱟᱱᱚᱜ ᱠᱟᱱᱟ᱾ ᱚᱱᱟ ᱛᱮᱜᱮ ᱠᱚ ᱯᱟᱹᱦᱩᱲ ᱦᱚᱪᱚᱜ ᱠᱟᱱᱟ᱾ ᱵᱟᱹᱭᱨᱤ ᱟᱡᱟᱜ ᱪᱟᱨᱠᱷᱟ ᱜᱮ ᱥᱩᱱᱩᱢᱟᱜ ᱨᱮᱭᱟᱜ ᱮ ᱪᱤᱱᱛᱟᱹᱭᱟ, ᱢᱮᱱᱠᱷᱟᱱ ᱥᱩᱥᱟᱹᱨᱤᱭᱟᱹ ᱫᱚ ᱥᱟᱱᱟᱢ ᱫᱤᱥᱚᱢ ᱞᱟᱹᱜᱤᱫ ᱮ ᱠᱟᱹᱢᱤᱭᱟ᱾ ᱠᱷᱮᱨᱣᱟᱲ ᱥᱚᱨᱮᱱᱟᱜ ᱜᱟᱭᱟᱱ ᱛᱟᱞᱟᱛᱮ ᱱᱚᱣᱟ ᱞᱮᱠᱟᱱ ᱨᱩᱯ ᱪᱤᱛᱟᱹᱨ ᱜᱮ ᱱᱟᱦᱟᱜ ᱡᱩᱜᱽ ᱨᱤᱱ ᱠᱷᱮᱨᱣᱟᱲ ᱦᱚᱯᱚᱱ ᱠᱚᱣᱟᱜ ᱮ ᱥᱟᱵ ᱨᱟᱠᱟᱵ ᱟᱠᱟᱫᱼᱟ᱾ ᱮᱛᱚᱦᱚᱵ ᱨᱮ ᱛᱟᱞᱟ ᱧᱤᱫᱟᱹ ᱥᱟᱞᱟᱥᱟᱛᱤ ᱥᱟᱹᱜᱩᱱᱟᱜ ᱜᱚᱡ ᱦᱚᱸ ᱟᱡᱟᱜ ᱚᱲᱟᱜ ᱨᱟᱪᱟᱨᱮ ᱜᱷᱚᱞᱴᱟᱣ ᱦᱚᱴᱚ ᱟᱠᱟᱫᱼᱟ ᱠᱚ᱾ ᱥᱮᱛᱟᱜ ᱯᱟᱭᱟᱢ ᱯᱩᱱ ᱚᱲᱟᱜ ᱨᱮᱱ ᱦᱚᱲ ᱠᱚ ᱧᱮᱞ ᱟᱠᱟᱫᱼᱟ, ᱨᱟᱜ ᱮᱫᱟ ᱠᱚ, ᱨᱚᱫᱚᱱᱮᱫᱼᱟ ᱠᱚ ᱜᱷᱟᱨᱚᱸᱡᱽ ᱨᱮᱱ ᱵᱚᱭᱦᱟ ᱢᱤᱥᱨᱟ᱾ ᱥᱮᱨᱢᱟ ᱧᱩᱨᱩᱜ ᱞᱮᱠᱟ, ᱫᱷᱟᱹᱨᱛᱤ ᱯᱚᱥᱟᱜᱚᱜ ᱞᱮᱠᱟ ᱟᱹᱭᱠᱟᱹᱜ ᱠᱟᱱᱟ᱾ ᱵᱚᱸᱜᱟ ᱫᱤᱥᱚᱢ ᱮ ᱵᱤᱫᱟᱹᱭᱮᱱ ᱥᱟᱱᱟᱢ ᱠᱚᱭᱤᱡ ᱟᱯᱱᱟᱨ ᱦᱚᱲ, ᱡᱟᱦᱟᱸᱭ ᱢᱟᱹᱱᱢᱤᱭᱟᱜ ᱵᱷᱟᱹᱞᱟᱹᱭ ᱠᱟᱹᱢᱤ ᱜᱮ ᱢᱟᱨᱟᱝ ᱵᱩᱨᱩᱣᱟᱜ ᱥᱮᱵᱟ ᱢᱮᱱᱛᱮ ᱞᱮ ᱵᱷᱟᱹᱵᱤᱭᱮᱫ ᱛᱟᱦᱮᱸᱫ᱾ ᱥᱩᱥᱟᱹᱨᱤᱭᱟᱹ ᱢᱩᱫᱽᱨᱮ ᱵᱩᱞᱟᱹᱱᱯᱩᱨ ᱨᱤᱱ ᱥᱩᱠᱫᱟᱹ ᱟᱨ ᱦᱚᱯᱚᱱ ᱥᱤᱵᱩ ᱢᱤᱫ ᱫᱷᱟᱯ ᱠᱚᱲᱟ, ᱥᱚᱱᱚᱛ, ᱡᱤᱛᱮᱱ, ᱵᱟᱹᱡᱩᱱ, ᱛᱟᱯᱚᱥ, ᱥᱚᱢᱟᱱ, ᱦᱤᱨᱟᱹ ᱮᱢᱟᱱ ᱫᱤᱥᱟᱹ ᱠᱟᱛᱮ ᱥᱩᱥᱟᱹᱨᱤᱭᱟᱹ ᱠᱟᱹᱢᱤ ᱠᱚ ᱢᱟᱲᱟᱝ ᱥᱮᱱ ᱠᱚ ᱞᱟᱦᱟᱭ ᱩᱭᱦᱟᱹᱨᱮᱜᱼᱟ᱾ ᱤᱠᱷᱟᱹᱱ ᱢᱳᱦᱚᱱᱯᱩᱨ ᱨᱤᱱ ᱯᱨᱚᱫᱷᱟᱱ ᱨᱟᱵᱚᱱ ᱫᱚ ᱨᱟᱡᱩ, ᱜᱟᱡᱩ, ᱡᱚᱜᱮᱱ ᱞᱮᱠᱟᱱ ᱠᱟᱹᱭᱢᱟᱹᱱ ᱦᱚᱲ ᱥᱟᱶ ᱢᱮᱥᱟ ᱠᱟᱛᱮ ᱥᱩᱥᱟᱹᱨ ᱠᱟᱹᱢᱤ ᱦᱚᱨᱟ ᱞᱟᱦᱟ ᱞᱟᱹᱜᱤᱫ ᱠᱚ ᱨᱤᱠᱟᱹᱭᱮᱫ ᱛᱟᱦᱮᱸᱫ᱾ ᱥᱚᱨᱠᱟᱨ ᱯᱟᱦᱴᱟ ᱠᱟᱹᱢᱤ ᱦᱚᱨ ᱰᱟᱦᱟᱨ, ᱠᱩᱸᱭ ᱯᱩᱠᱷᱨᱤ, ᱚᱲᱟᱜ ᱵᱮᱱᱟᱣ ᱞᱟᱹᱜᱤᱫ ᱡᱟᱦᱟᱸ ᱛᱤᱱᱟᱹᱜ ᱴᱟᱠᱟ ᱦᱤᱡᱩᱜᱼᱟ, ᱚᱱᱟ ᱠᱚᱠᱚ ᱦᱟᱱᱛᱮ ᱱᱟᱛᱮᱭᱮᱫ ᱛᱟᱦᱮᱸᱫ᱾ ᱯᱩᱸᱰᱟᱜ ᱠᱚ ᱦᱮᱸᱫᱮᱭᱮᱫᱼᱟ ᱟᱨ ᱦᱮᱸᱫᱮᱭᱟᱜ ᱠᱚ ᱯᱩᱸᱰᱟᱜ ᱛᱟᱦᱮᱸᱫ, ᱯᱩᱸᱰᱮᱫ ᱛᱟᱦᱮᱸᱫ᱾